ᱛᱚ ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨᱦᱚᱸᱧ ᱢᱩᱞᱩᱜ ᱮᱱ ᱛᱟᱵᱚᱱᱟ ᱟᱯᱮ ᱥᱟᱢᱟᱝ ᱨᱮ᱾ ᱛᱚ ᱜᱟᱛᱮ ᱠᱚ, ᱟᱥᱚᱜ ᱠᱟᱹᱱᱟᱹᱧ ᱟᱯᱮ ᱦᱚᱸ ᱟᱹᱰᱤ ᱢᱚᱡᱽ ᱜᱮ ᱢᱮᱱᱟᱜ ᱯᱮᱭᱟ᱾ ᱛᱚ ᱜᱟᱛᱮ ᱠᱚ, ᱱᱤᱛᱚᱜ ᱤᱧ ᱦᱮᱡ ᱠᱟᱱ ᱛᱟᱵᱚᱱᱟ ᱱᱚᱣᱟ ᱯᱷᱤᱞᱰ ᱨᱮ᱾ ᱟᱞᱮᱭᱟᱜ ᱡᱚ ᱯᱷᱤᱞᱰ ᱠᱟᱱ ᱛᱟᱞᱮᱭᱟ, ᱱᱚᱣᱟ ᱯᱷᱤᱞᱰ ᱠᱟᱱ ᱛᱟᱞᱮᱭᱟ, ᱧᱮᱞ ᱫᱟᱲᱮᱭᱟᱜ ᱠᱟᱱᱟ ᱯᱮ᱾ ᱟᱹᱰᱤ ᱞᱟᱹᱴᱩ ᱛᱮ ᱯᱷᱤᱞᱰ ᱢᱮᱱᱟᱜ ᱛᱟᱞᱮᱭᱟ, ᱦᱟᱸᱰᱮ ᱠᱷᱚᱡ ᱱᱟᱸᱰᱮ ᱫᱷᱟᱹᱵᱤᱡ᱾ ᱱᱟᱛᱮ ᱦᱚᱸᱧ ᱩᱫᱩᱜ ᱟᱯᱮ ᱠᱟᱱᱟ, ᱧᱮᱞ ᱯᱮ ᱛᱤᱱᱟᱹᱜ ᱡᱤᱞᱤᱧ ᱛᱮ ᱢᱮᱱᱟᱜ ᱛᱟᱞᱮᱭᱟ᱾ ᱟᱹᱰᱤ ᱞᱟᱹᱴᱩ ᱯᱷᱤᱞᱰ ᱠᱟᱱᱟ᱾ ᱢᱟᱱᱮ ᱱᱚᱸᱰᱮ ᱫᱚ ᱵᱚᱞ ᱜᱟᱛᱮᱜ ᱦᱩᱭᱩᱜ ᱠᱟᱱᱟ ᱦᱟᱨ ᱥᱟᱞ᱾ ᱛᱚ ᱜᱟᱛᱮ ᱠᱚ, ᱱᱤᱛᱚᱜ ᱢᱤᱱᱟᱹᱧᱟ ᱤᱧ ᱯᱷᱤᱞᱰ ᱨᱮ, ᱧᱮᱞ ᱫᱟᱲᱮᱭᱟᱜ ᱠᱟᱱᱟ ᱯᱮ ᱱᱚᱸᱰᱮ, ᱭᱟᱱᱤ ᱵᱚᱞ ᱜᱟᱛᱮᱜ ᱴᱟᱺᱰᱤ ᱠᱟᱱ ᱛᱟᱞᱮᱭᱟ᱾ ᱟᱹᱰᱤ ᱞᱟᱹᱴᱩ ᱴᱟᱺᱰᱤ ᱠᱟᱱ ᱛᱟᱞᱮᱭᱟ, ᱵᱟᱹᱲᱦᱤᱭᱟᱹ ᱴᱟᱺᱰᱤ ᱠᱟᱱᱟ᱾ ᱦᱟᱨ ᱥᱟᱞ ᱱᱚᱸᱰᱮ ᱢᱮᱪ ᱦᱩᱭᱩᱜ ᱠᱟᱱᱟ᱾ 16 ᱴᱤᱢ ᱨᱮᱱᱟᱜ ᱢᱮᱪ ᱛᱟᱦᱮᱱ ᱠᱟᱱᱟ, ᱭᱟᱱᱤ ᱥᱚᱨᱦᱟᱭ ᱯᱚᱨᱚᱵᱽ ᱨᱮ ᱢᱮᱪ ᱦᱩᱭᱩᱜ ᱠᱟᱱ ᱛᱟᱞᱮᱭᱟ ᱱᱚᱸᱰᱮ᱾ ᱵᱟᱹᱲᱦᱤᱭᱟᱹ ᱜᱟᱛᱮᱜ ᱦᱩᱭᱩᱜ ᱠᱟᱱᱟ, ᱟᱹᱰᱤ ᱢᱚᱡᱽ, ᱟᱹᱰᱤ ᱡᱤᱞᱤᱧ ᱡᱤᱞᱤᱧ ᱨᱮᱱ ᱠᱷᱤᱞᱟᱲᱤ ᱠᱚ ᱦᱤᱡᱩᱜ ᱠᱟᱱ ᱛᱟᱞᱮᱭᱟ, ᱮᱱᱴᱨᱤ ᱫᱟᱠᱚ ᱱᱚᱸᱰᱮ, ᱟᱨ ᱵᱟᱹᱲᱦᱤᱭᱟᱹ ᱠᱚ ᱜᱟᱛᱮᱜ ᱠᱟᱱᱟ ᱠᱚ᱾ ᱟᱨ ᱪᱟᱞᱟᱣ ᱠᱟᱛᱮᱧ ᱩᱫᱩᱜ ᱟᱯᱮ ᱠᱟᱱᱟ ᱟᱯᱮ ᱱᱟᱛᱮ, ᱭᱟᱱᱤ ᱱᱤᱛᱚᱜ ᱤᱧ ᱪᱟᱞᱟᱜ ᱠᱟᱱᱟᱹᱧ ᱫᱟᱹᱠᱷᱤᱱ ᱥᱟᱭᱤᱰ ᱴᱟᱺᱰᱤ ᱨᱮᱱᱟᱜ᱾ ᱟᱨ ᱜᱟᱛᱮ ᱠᱚᱧ ᱦᱮᱡ ᱮᱱᱟ ᱫᱟᱹᱠᱷᱤᱱ ᱥᱟᱭᱤᱰ ᱴᱟᱺᱰᱤ ᱨᱮᱱᱟᱜ᱾ ᱟᱨ ᱧᱮᱞ ᱫᱟᱲᱮᱭᱟᱜ ᱠᱟᱱᱟ ᱯᱮ ᱴᱟᱺᱰᱤ ᱠᱚ ᱪᱮᱫ ᱞᱮᱠᱟ ᱧᱮᱞᱚᱜ ᱠᱟᱱᱟ᱾ ᱧᱮᱞ ᱯᱮ, ᱛᱷᱚᱲᱟ ᱜᱟᱱ ᱢᱚᱛᱞᱚᱵ ᱣᱮᱥᱮ ᱴᱷᱤᱠ ᱴᱷᱟᱠ ᱜᱮᱭᱟ ᱡᱚᱛᱚᱣᱟᱜ᱾ ᱛᱷᱚᱲᱟ ᱜᱟᱱ ᱦᱟᱥᱟ ᱠᱚ ᱞᱟᱜᱟᱜᱼᱟ ᱱᱚᱣᱟ ᱨᱮ, ᱛᱷᱚᱲᱟ ᱥᱩᱨ ᱧᱚᱜ ᱞᱟᱜᱟᱜᱼᱟ, ᱯᱞᱮᱱ ᱧᱚᱜ ᱛᱷᱚᱲᱟ ᱜᱟᱱ ᱞᱟᱜᱟᱜᱼᱟ᱾ ᱟᱨ ᱱᱚᱣᱟ ᱟᱲᱮᱧ ᱦᱮᱡ ᱠᱟᱱᱟ ᱴᱟᱺᱰᱤ ᱠᱷᱚᱡ ᱫᱟᱹᱠᱷᱤᱱ ᱥᱟᱭᱤᱰ, ᱵᱚᱞ ᱜᱟᱛᱮᱜ ᱴᱟᱺᱰᱤ ᱠᱷᱚᱡ ᱫᱟᱹᱠᱷᱤᱱ ᱥᱟᱭᱤᱰ ᱤᱧ ᱦᱮᱡ ᱠᱟᱱᱟ᱾ ᱱᱚᱣᱟ ᱟᱲᱮ ᱱᱚᱛᱮᱱᱟᱜ ᱯᱮ ᱧᱮᱞ ᱫᱟᱲᱮᱭᱟᱜ ᱠᱟᱱᱟ ᱯᱮ, ᱱᱚᱣᱟ ᱟᱲᱮ ᱨᱮ ᱢᱤᱱᱟᱹᱧᱟ ᱱᱤᱛᱚᱜ ᱛᱤᱸᱜᱩ᱾ ᱟᱨ ᱴᱟᱺᱰᱤ ᱠᱷᱚᱡ ᱫᱟᱹᱠᱷᱤᱱ ᱥᱟᱭᱤᱰ ᱨᱮ ᱛᱷᱚᱲᱟ ᱫᱟᱨᱮ ᱠᱚ ᱢᱮᱱᱟᱜᱼᱟ᱾ ᱚᱠᱟ ᱪᱮᱫ ᱠᱚ ᱢᱮᱛᱟᱜᱼᱟ, ᱛᱟᱞᱮ ᱫᱟᱨᱮ ᱠᱚ ᱢᱮᱱᱟᱜᱼᱟ, ᱠᱷᱤᱡᱩᱨ ᱫᱟᱨᱮ ᱠᱚ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱱᱟᱛᱮ᱾ ᱟᱨ ᱱᱚᱛᱮ ᱦᱚᱸᱯᱮ ᱧᱮᱞ ᱫᱟᱲᱮᱭᱟᱜ ᱠᱟᱱᱟ, ᱱᱚᱛᱮ ᱦᱚᱸᱧ ᱩᱫᱩᱜ ᱯᱮᱭᱟ᱾ ᱭᱟᱱᱤ ᱛᱷᱚᱲᱟ ᱜᱟᱱ ᱱᱚᱣᱟ ᱟᱲᱮ ᱪᱚᱯᱚᱫ ᱧᱚᱜ ᱜᱮᱭᱟ, ᱛᱷᱚᱲᱟ ᱜᱟᱱ ᱦᱟᱥᱟ ᱠᱚ ᱞᱟᱜᱟᱜᱼᱟ᱾ ᱵᱟᱹᱠᱤ ᱴᱟᱺᱰᱤ ᱫᱚ ᱡᱚᱛᱚ ᱢᱚᱡᱽ ᱜᱮ ᱛᱟᱞᱮᱭᱟ, ᱟᱹᱰᱤ ᱢᱚᱡᱽ ᱴᱟᱺᱰᱤ ᱠᱟᱱᱟ᱾ ᱦᱟᱨ ᱥᱟᱞ ᱱᱚᱸᱰᱮ ᱢᱮᱪ ᱦᱩᱭᱩᱜ ᱠᱟᱱᱟ, ᱵᱟᱹᱲᱦᱤᱭᱟᱹ ᱢᱮᱪ ᱦᱩᱭᱩᱜ ᱠᱟᱱ ᱛᱟᱞᱮᱭᱟ᱾ ᱟᱨ ᱱᱟᱛᱮ ᱦᱚᱸ ᱱᱤᱛᱚᱜ ᱤᱧ ᱪᱟᱞᱟᱜ ᱠᱟᱹᱱᱟᱹᱧ, ᱟᱨ ᱴᱟᱺᱰᱤ ᱠᱷᱚᱡ ᱫᱟᱹᱠᱷᱤᱱ ᱥᱟᱭᱤᱰ ᱱᱚᱛᱮ ᱦᱚᱸᱧ ᱩᱫᱩᱜ ᱟᱯᱮ ᱠᱟᱱᱟ᱾ ᱛᱚ ᱟᱪᱪᱷᱟ, ᱞᱟᱢᱵᱟ ᱪᱟᱣᱲᱟ ᱴᱟᱺᱰᱤ ᱠᱟᱱ ᱛᱟᱞᱮᱭᱟ, ᱢᱚᱡᱽ ᱴᱟᱺᱰᱤ ᱠᱟᱱᱟ᱾ ᱟᱨ ᱦᱟᱸᱰᱮ ᱯᱮ ᱧᱮᱞᱮᱫ ᱠᱟᱱᱟ, ᱦᱟᱸᱰᱮ ᱢᱚᱛᱞᱚᱵ ᱚᱸᱰᱮ ᱜᱳᱞᱠᱤ ᱵᱮᱱᱟᱣ ᱠᱟᱱ ᱛᱟᱞᱮᱭᱟ, ᱧᱮᱞ ᱫᱟᱲᱮᱭᱟᱜ ᱠᱟᱱᱟ ᱯᱮ᱾ ᱟᱨ ᱯᱷᱤᱨ ᱱᱚᱛᱮᱧ ᱦᱮᱡ ᱮᱱᱟ ᱱᱤᱛᱚᱜ ᱴᱟᱺᱰᱤ ᱠᱷᱚᱡ ᱯᱚᱪᱷᱤᱢ ᱥᱟᱭᱤᱰ ᱤᱧ ᱦᱮᱡ ᱠᱟᱱᱟ, ᱡᱚ ᱠᱤ ᱛᱷᱚᱲᱟ ᱪᱚᱯᱚᱫ ᱧᱚᱜ ᱜᱮ ᱛᱟᱞᱮᱭᱟ, ᱵᱟᱹᱠᱤ ᱡᱚᱛᱚ ᱴᱷᱤᱠ ᱵᱟᱲᱟ ᱜᱮᱭᱟ᱾ ᱦᱟᱥᱟ ᱠᱚ ᱛᱷᱚᱲᱟ ᱞᱮ ᱯᱮᱨᱮᱡ ᱦᱚᱪᱚᱭᱟ ᱦᱟᱸᱜ, ᱛᱷᱚᱲᱟ ᱜᱟᱱ ᱦᱟᱥᱟ ᱠᱚ ᱯᱮᱨᱮᱡ ᱧᱚᱜ ᱦᱚᱪᱚ ᱵᱟᱲᱟ ᱠᱟᱛᱮᱫ ᱛᱷᱚᱲᱟ ᱢᱚᱡᱽ ᱧᱚᱜ ᱧᱮᱞᱚᱜᱼᱟ ᱟᱨᱦᱚᱸ, ᱟᱨᱦᱚᱸ ᱜᱟᱛᱮ ᱠᱚᱨᱮ ᱦᱚᱸ ᱢᱚᱡᱽ ᱧᱚᱜ ᱟᱹᱭᱠᱟᱹᱜᱼᱟ᱾ ᱱᱤᱛ ᱫᱚ ᱣᱮᱥᱮ ᱢᱚᱛᱞᱚᱵ ᱠᱷᱟᱹᱞᱤ ᱥᱚᱢᱚᱭ ᱠᱟᱱᱟ, ᱢᱮᱪ ᱠᱚᱫᱚ ᱱᱤᱛ ᱫᱚ ᱤᱱᱟᱹᱜ ᱵᱟᱝ ᱦᱩᱭᱩᱜ ᱠᱟᱱᱛᱮ, ᱡᱟᱵ ᱢᱮᱪ ᱦᱩᱭᱩᱜ ᱨᱮᱱᱟᱜ ᱥᱚᱢᱚᱭ ᱦᱤᱡᱩᱜᱼᱟ, ᱛᱚᱵᱮ ᱩᱱ ᱡᱚᱠᱷᱟᱡ ᱴᱟᱺᱰᱤ ᱦᱟᱥᱟ ᱠᱚᱞᱮ ᱯᱮᱨᱮᱡ ᱦᱚᱪᱚᱭᱟᱞᱮ, ᱥᱟᱨ ᱥᱚᱨ ᱵᱟᱲᱟᱭᱟᱞᱮ᱾ ᱪᱟᱞᱟᱜ ᱠᱟᱱ ᱛᱟᱵᱚᱱᱟ ᱱᱤᱛᱚᱜ ᱴᱟᱺᱰᱤ ᱠᱷᱚᱡ ᱩᱛᱛᱚᱨ ᱥᱟᱭᱤᱰ, ᱭᱟᱱᱤ ᱩᱛᱛᱚᱨ ᱯᱚᱪᱷᱤᱢ ᱠᱚᱱᱟ ᱨᱮ ᱱᱤᱛᱚᱜ ᱢᱤᱱᱟᱹᱧᱟ᱾ ᱧᱮᱞ ᱫᱟᱲᱮᱭᱟᱜ ᱠᱟᱱᱟ ᱯᱮ ᱱᱚᱛᱮ᱾ ᱟᱨ ᱱᱤᱛᱚᱜ ᱜᱟᱛᱮ ᱠᱚ ᱱᱚᱰᱮ ᱛᱷᱚᱲᱟ ᱜᱟᱱ ᱪᱮᱫ ᱠᱚ ᱢᱮᱛᱟᱜᱼᱟ, ᱵᱩᱥᱩᱵ ᱟᱹᱴᱤ ᱠᱚ ᱢᱮᱱᱟᱜᱼᱟ, ᱜᱟᱹᱵᱷᱟᱹᱨᱤ ᱠᱚ ᱢᱮᱱᱟᱜᱼᱟ᱾ ᱢᱚᱛᱞᱚᱵ ᱩᱱ ᱡᱚᱠᱷᱮᱡ ᱡᱚᱠᱚ ᱦᱩᱲᱩ ᱠᱚ ᱜᱮᱫ ᱵᱟᱲᱟ ᱠᱟᱛᱮ ᱥᱟᱢᱴᱟᱣ ᱦᱩᱭ ᱠᱟᱱᱟ, ᱤᱥᱠᱮ ᱵᱟᱫᱽ ᱫᱚ ᱵᱟᱠᱚ ᱤᱫᱤ ᱵᱟᱲᱟ ᱠᱟᱫᱟ ᱠᱚ᱾ ᱟᱨ ᱵᱟᱹᱭ ᱵᱟᱹᱭ ᱛᱮᱠᱚ ᱤᱫᱤᱭ ᱫᱟᱠᱚ ᱦᱟᱸᱜ᱾ ᱱᱚᱣᱟ ᱨᱮᱱ ᱡᱚ ᱢᱚᱛᱞᱚᱵ ᱚᱠᱚᱭᱟᱜ, ᱡᱟᱦᱟᱸᱭᱟᱜ ᱡᱚ ᱵᱩᱥᱩᱵ ᱟᱹᱴᱤ ᱠᱚ ᱠᱟᱱᱟ, ᱩᱱᱠᱩ ᱠᱚ ᱤᱫᱤᱭ ᱫᱟᱠᱚ ᱦᱟᱸᱜ᱾ ᱟᱨ ᱵᱟᱹᱠᱤ ᱵᱩᱥᱟᱹ ᱠᱚ ᱢᱮᱱᱟᱜᱼᱟ, ᱱᱚᱣᱟ ᱡᱚᱛᱚ ᱠᱚ ᱤᱫᱤᱭ ᱫᱟᱠᱚ ᱦᱟᱸᱜ᱾ ᱭᱟᱱᱤ ᱱᱚᱰᱮ ᱦᱚᱸ ᱢᱤᱫᱴᱮᱡ ᱯᱷᱤᱞᱰ ᱞᱮᱠᱟ, ᱱᱩᱠᱩ ᱠᱚᱦᱚᱸ ᱢᱚᱛᱞᱚᱵ ᱠᱚ ᱵᱩᱥᱩᱵ ᱠᱚ ᱫᱟᱞ ᱵᱟᱲᱟ ᱠᱟᱛᱮ ᱠᱚ ᱪᱟᱹᱠᱤ ᱦᱟᱛᱟᱲ ᱠᱟᱫᱟ ᱠᱚ, ᱟᱨ ᱵᱟᱹᱭ ᱵᱟᱹᱭ ᱛᱮᱠᱚ ᱥᱟᱢᱴᱟᱣ ᱠᱟᱛᱮ ᱠᱚ ᱤᱫᱤᱭ ᱠᱚ ᱦᱟᱸᱜ᱾ ᱛᱚ ᱱᱤᱛ ᱦᱚᱸᱧ ᱦᱮᱡ ᱠᱟᱱᱟ, ᱱᱚᱣᱟ ᱨᱮ ᱢᱮᱱᱟᱭᱟ, ᱪᱮᱫ ᱠᱚ ᱢᱮᱛᱟᱜᱼᱟ, ᱩᱛᱛᱚᱨ ᱯᱚᱪᱷᱤᱢ ᱠᱚᱱᱟ ᱨᱮ ᱢᱤᱱᱟᱹᱧᱟ, ᱴᱟᱺᱰᱤ ᱨᱮᱱᱟᱜ ᱡᱚ ᱠᱚᱱᱟ ᱠᱟᱱᱟ, ᱟᱨ ᱱᱚᱰᱮ ᱢᱤᱱᱟᱹᱧᱟ᱾ ᱟᱨ ᱱᱚᱣᱟ ᱥᱟᱭᱤᱰ ᱨᱮ ᱢᱤᱫᱴᱮᱡ ᱯᱩᱠᱷᱨᱤ ᱢᱮᱱᱟᱜ ᱛᱟᱞᱮᱭᱟ, ᱟᱹᱰᱤ ᱞᱟᱹᱴᱩ ᱯᱩᱠᱷᱨᱤ ᱠᱟᱱᱟ᱾ ᱚᱱᱟ ᱦᱚᱸ ᱪᱟᱞᱟᱣ ᱠᱟᱛᱮ, ᱚᱸᱰᱮ ᱪᱟᱞᱟᱣ ᱠᱟᱛᱮᱧ ᱩᱫᱩᱜ ᱟᱯᱮ ᱠᱟᱹᱱᱟᱹᱧ ᱚᱱᱟ ᱯᱩᱠᱷᱨᱤ, ᱛᱤᱱᱟᱹᱜ ᱞᱟᱹᱴᱩ ᱯᱩᱠᱷᱨᱤ ᱠᱟᱱᱟ ᱟᱨ ᱪᱮᱫ ᱞᱮᱠᱟ ᱧᱮᱞᱚᱜ ᱠᱟᱱᱟ᱾ ᱛᱚ ᱜᱟᱛᱮ ᱠᱚᱧ ᱦᱮᱡ ᱮᱱᱟ ᱱᱚᱰᱮ, ᱟᱨ ᱱᱚᱜᱼᱚᱭ ᱧᱮᱞ ᱯᱮ, ᱱᱚᱰᱮᱧ ᱦᱮᱡ ᱮᱱᱟ, ᱢᱚᱛᱞᱚᱵ ᱱᱚᱣᱟ ᱯᱩᱠᱷᱨᱤ ᱨᱮᱧ ᱦᱮᱡ ᱮᱱᱟ᱾ ᱱᱚᱣᱟ ᱯᱩᱠᱷᱨᱤ ᱱᱚᱜᱼᱚᱭ ᱩᱫᱩᱜ ᱟᱯᱮ ᱠᱟᱱᱟ, ᱱᱚᱣᱟ ᱯᱩᱠᱷᱨᱤ᱾ ᱱᱚᱰᱮᱧ ᱦᱮᱡ ᱠᱟᱱᱟ, ᱱᱚᱣᱟ ᱯᱩᱠᱷᱨᱤ ᱨᱮ᱾ ᱟᱨ ᱠᱟᱯᱷᱤ ᱟᱪᱪᱷᱮ ᱞᱟᱹᱴᱩ ᱯᱩᱠᱷᱨᱤ ᱠᱟᱱᱟ᱾ ᱧᱮᱞ ᱫᱟᱲᱮᱭᱟᱜ ᱠᱟᱱᱟ ᱯᱮ, ᱦᱟᱸᱰᱮ ᱤᱱᱟᱹᱜ ᱞᱟᱹᱴᱩ ᱛᱮ ᱧᱮᱞᱚᱜ ᱠᱟᱱᱟ, ᱦᱟᱸᱰᱮ ᱠᱷᱚᱱ ᱧᱮᱞ ᱫᱟᱲᱮᱭᱟᱜ ᱠᱟᱱᱟ ᱯᱮ, ᱦᱟᱸᱰᱮ ᱧᱮᱞ ᱯᱮ᱾ ᱣᱮᱥᱮ ᱫᱟᱜ ᱱᱚᱣᱟ ᱨᱮ ᱱᱤᱛᱚᱜ ᱠᱚᱢ ᱜᱮᱭᱟ, ᱛᱷᱚᱲᱟ ᱜᱮᱭᱟ ᱫᱟᱜ᱾ ᱟᱨ ᱯᱩᱠᱷᱨᱤ ᱰᱷᱤᱯ ᱨᱮ ᱱᱤᱛᱚᱜ ᱤᱧ ᱛᱤᱸᱜᱩ ᱠᱟᱱᱟ᱾ ᱯᱩᱠᱷᱨᱤ ᱯᱮ ᱧᱮᱞ ᱫᱟᱲᱮᱭᱟᱜ ᱠᱟᱱᱟ, ᱛᱤᱱᱟᱹᱜ ᱡᱤᱞᱤᱧ ᱛᱮ ᱧᱮᱞᱚᱜ ᱠᱟᱱᱟ, ᱦᱟᱱᱮ ᱦᱟᱸᱰᱮ ᱠᱷᱚᱡ ᱱᱟᱰᱮ, ᱢᱚᱛᱞᱚᱵ ᱟᱪᱪᱷᱮ ᱞᱟᱹᱴᱩ ᱯᱩᱠᱷᱨᱤ ᱠᱟᱱᱟ᱾ ᱟᱨ ᱱᱚᱰᱮ ᱛᱚ ᱭᱟᱱᱤ ᱠᱚ ᱜᱟᱛᱮ ᱠᱚ, ᱦᱟᱹᱠᱩ ᱠᱚᱞᱮ ᱟᱹᱥᱩᱞ ᱵᱟᱲᱟᱭᱮᱫ ᱠᱚᱣᱟᱞᱮ᱾ ᱡᱟᱵ ᱱᱤᱛ ᱢᱟ ᱫᱟᱜ ᱵᱟᱹᱱᱩᱜᱼᱟ, ᱟᱹᱰᱤ ᱠᱚᱢ ᱜᱮᱭᱟ ᱫᱟᱜ᱾ ᱫᱟᱜ ᱱᱚᱣᱟ ᱨᱮ ᱡᱟᱵ ᱫᱟᱜ ᱨᱮᱱᱟᱜ ᱥᱤᱡᱮᱱ ᱦᱤᱡᱩᱜ ᱠᱟᱱᱟ, ᱫᱟᱜ ᱯᱮᱨᱮᱡᱚᱜ ᱠᱟᱱᱟ ᱯᱩᱠᱷᱨᱤ ᱨᱮ, ᱯᱩᱨᱟᱹ ᱞᱟᱵᱟᱞᱟᱵ ᱯᱮᱨᱮᱡᱚᱜ ᱠᱟᱱᱟ᱾ ᱟᱨ ᱩᱥᱠᱮ ᱵᱟᱫ ᱱᱚᱣᱟ ᱨᱮ ᱦᱟᱹᱠᱩ ᱟᱹᱥᱩᱞ ᱦᱩᱭᱩᱜ ᱠᱟᱱᱟ᱾ ᱟᱜᱟᱨ ᱫᱟᱜ ᱜᱷᱟᱴᱟᱣ ᱠᱟᱱ ᱠᱷᱟᱱ ᱢᱮᱥᱤᱱ ᱛᱮ ᱫᱟᱜ ᱞᱮ ᱯᱮᱨᱮᱡᱟᱜ ᱠᱟᱱᱟᱞᱮ᱾ ᱛᱚ ᱡᱚᱢ ᱞᱟᱹᱜᱤᱫ ᱱᱚᱰᱮ ᱫᱚ ᱢᱚᱛᱞᱚᱵ, ᱡᱚ ᱢᱚᱛᱞᱚᱵ ᱠᱟᱵᱷᱤ ᱠᱟᱵᱷᱤ, ᱪᱮᱫ ᱠᱚ ᱢᱮᱱᱟ, ᱢᱚᱱᱮ ᱦᱩᱭᱩᱜ ᱠᱟᱱᱟ ᱦᱟᱹᱠᱩ ᱡᱚᱢ ᱨᱮᱱᱟᱜ, ᱛᱚ ᱱᱚᱰᱮ ᱦᱟᱹᱠᱩ ᱞᱮ ᱟᱹᱥᱩᱞ ᱠᱟᱠᱚ ᱠᱟᱱᱟ ᱟᱞᱮ ᱟᱹᱛᱩ ᱨᱮᱱ ᱜᱮ᱾ ᱟᱨ ᱟᱹᱥᱩᱞ ᱠᱟᱛᱮᱫ ᱡᱟᱵ ᱡᱚᱢ ᱨᱮᱭᱟᱜ ᱢᱚᱱᱮ ᱦᱤᱡᱩᱜ ᱠᱟᱱ ᱛᱟᱞᱮᱭᱟ, ᱭᱟ ᱢᱚᱛᱞᱚᱵ ᱥᱤᱡᱮᱱ ᱡᱟᱵ ᱞᱟᱹᱴᱩᱜ ᱠᱟᱱᱟ ᱠᱚ ᱦᱟᱹᱠᱩ, ᱛᱚᱞᱮ ᱩᱰᱩᱝᱮᱫ ᱠᱚᱣᱟᱞᱮ ᱟᱨᱞᱮ ᱦᱟᱹᱴᱤᱧᱮᱫ ᱠᱚᱣᱟ᱾ ᱦᱟᱹᱴᱤᱧ ᱠᱟᱛᱮᱫ ᱢᱚᱛᱞᱚᱵ ᱟᱹᱛᱩ ᱥᱚᱢᱟᱡᱽ ᱨᱮᱞᱮ ᱡᱚᱢᱮᱫ ᱠᱚᱣᱟᱞᱮ, ᱟᱞᱮ ᱟᱹᱛᱩ ᱨᱮᱱ ᱜᱮ᱾ ᱟᱨ ᱯᱩᱠᱷᱨᱤᱧ ᱩᱫᱩᱜ ᱟᱯᱮᱭᱟ᱾ ᱟᱨ ᱛᱷᱚᱲᱟ ᱜᱟᱱ ᱱᱤᱛᱚᱜ ᱯᱩᱨᱩᱵ ᱥᱟᱭᱤᱰ ᱪᱟᱞᱟᱣ ᱠᱟᱛᱮ ᱡᱚ, ᱪᱮᱫ ᱠᱚ ᱢᱮᱛᱟᱜᱼᱟ, ᱟᱯᱠᱟ ᱴᱟᱺᱰᱤ ᱨᱮᱭᱟᱜ ᱯᱩᱨᱩᱵ ᱥᱟᱭᱤᱰ ᱪᱟᱞᱟᱣ ᱠᱟᱛᱮᱧ ᱩᱫᱩᱜ ᱯᱮᱭᱟ ᱪᱮᱫ ᱠᱚ ᱢᱮᱱᱟᱜᱼᱟ ᱚᱱᱛᱮ ᱨᱮ᱾ ᱛᱚ ᱵᱚᱭᱦᱟ ᱠᱚ, ᱤᱱᱟᱹᱜ ᱯᱷᱮᱢᱟᱥ ᱴᱟᱺᱰᱤ ᱢᱟ ᱵᱟᱝ ᱠᱟᱱ ᱛᱟᱞᱮᱭᱟ, ᱞᱮᱠᱤᱱ ᱮᱱᱨᱮᱦᱚᱸ ᱢᱚᱛᱞᱚᱵ ᱦᱟᱨ ᱥᱟᱞ ᱜᱟᱛᱮ ᱦᱩᱭᱩᱜ ᱠᱟᱱᱛᱮ ᱱᱚᱸᱰᱮᱱᱟᱜ ᱴᱟᱺᱰᱤ, ᱟᱞᱮᱣᱟᱜ ᱴᱟᱺᱰᱤ ᱯᱷᱮᱢᱟᱥ ᱫᱚ ᱯᱷᱮᱢᱟᱥ ᱜᱮ ᱛᱟᱞᱮᱭᱟ᱾ ᱟᱨ ᱵᱟᱹᱲᱦᱤᱭᱟᱹ ᱢᱮᱪ ᱦᱩᱭᱩᱜ ᱠᱟᱱᱟ ᱱᱚᱸᱰᱮ, ᱟᱨ ᱯᱨᱟᱭᱤᱡᱽ ᱠᱚᱦᱚᱸ ᱞᱟᱜᱽᱵᱷᱟᱜᱽ ᱵᱟᱹᱲᱦᱤᱭᱟᱹ ᱜᱮ ᱛᱟᱦᱮᱱ ᱠᱟᱱ ᱛᱟᱞᱮᱭᱟ᱾ ᱦᱟᱨ ᱥᱟᱞ ᱵᱟᱹᱲᱦᱤᱭᱟᱹ ᱜᱮ ᱯᱨᱟᱭᱤᱡᱽ ᱟᱨ man of the match, man of the series ᱡᱚᱛᱚ ᱛᱟᱦᱮᱱ ᱠᱟᱱᱟ᱾ ᱟᱨ ᱮᱱᱴᱨᱤ ᱠᱚᱦᱚᱸ ᱵᱟᱹᱲᱦᱤᱭᱟᱹ ᱜᱮ ᱦᱩᱭᱩᱜ ᱠᱟᱱᱟ᱾ ᱛᱚ ᱦᱮᱡ ᱮᱱ ᱛᱟᱵᱚᱱᱤᱧ ᱱᱚᱣᱟ ᱟᱲᱮ, ᱴᱟᱺᱰᱤ ᱠᱷᱚᱡ ᱯᱩᱨᱩᱵ ᱟᱲᱮ, ᱟᱨ ᱱᱚᱛᱮᱱᱟᱜ ᱢᱤᱫ ᱡᱷᱟᱞᱟᱠ ᱤᱧ ᱧᱮᱞ ᱦᱚᱪᱚᱭᱮᱫ ᱯᱮᱭᱟ᱾ ᱱᱚᱣᱟ ᱟᱲᱮ ᱧᱮᱞ ᱫᱟᱲᱮᱭᱟᱜ ᱠᱟᱱ ᱯᱮ, ᱱᱚᱜᱼᱚᱭ ᱱᱚᱣᱟ ᱟᱲᱮ ᱨᱮ ᱴᱟᱺᱰᱤ ᱠᱷᱚᱡ ᱯᱩᱨᱩᱵ ᱟᱲᱮ ᱱᱤᱛᱚᱜ ᱤᱧ ᱦᱮᱡ ᱠᱟᱱᱟ᱾ ᱟᱨ ᱱᱚᱸᱰᱮ ᱢᱤᱫᱴᱮᱡ ᱢᱮᱱᱟᱜᱼᱟ ᱜᱳᱞᱠᱤ, ᱧᱮᱞ ᱫᱟᱲᱮᱭᱟᱜ ᱠᱟᱱᱟ ᱯᱮ᱾ ᱟᱨ ᱱᱚᱸᱰᱮ ᱢᱤᱫᱴᱮᱡ ᱜᱳᱞᱠᱤ ᱢᱮᱱᱟᱜᱼᱟ᱾ ᱟᱨ ᱱᱚᱣᱟ ᱟᱲᱮ ᱢᱮᱱᱟᱭᱟ ᱢᱤᱫᱴᱮᱡ ᱫᱟᱨᱮ ᱢᱮᱱᱟᱜᱼᱟ, ᱞᱟᱹᱴᱩ ᱫᱟᱨᱮ ᱢᱮᱱᱟᱜ ᱛᱟᱞᱮᱭᱟ᱾ ᱟᱨ ᱴᱟᱺᱰᱤ ᱠᱷᱚᱡ ᱢᱚᱛᱞᱚᱵ ᱯᱩᱨᱩᱵ ᱥᱟᱭᱤᱰ ᱨᱮ ᱢᱤᱫᱴᱮᱡ ᱦᱮᱸᱥᱟᱜ ᱫᱟᱨᱮ ᱠᱟᱱᱟ, ᱠᱟᱯᱷᱤ ᱞᱟᱹᱴᱩ ᱢᱟᱨᱟᱝ ᱦᱮᱸᱥᱟᱜ ᱫᱟᱨᱮ ᱠᱟᱱᱟ᱾ ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱱᱤᱛ ᱫᱚ ᱚᱵᱚᱥᱥᱚᱭ ᱵᱟᱦᱟ ᱠᱚᱫᱚ ᱢᱚᱛᱞᱚᱵ ᱥᱟᱠᱟᱢ ᱠᱚᱫᱚ ᱵᱟᱹᱱᱩᱜᱼᱟ, ᱡᱷᱟᱲᱟᱣ ᱠᱟᱱᱟ᱾ ᱥᱟᱠᱟᱢ ᱠᱚ ᱦᱤᱡᱩᱜ ᱦᱟᱸᱜ, ᱩᱥᱠᱮ ᱵᱟᱫ ᱱᱚᱸᱰᱮ ᱩᱢᱩᱞ ᱵᱟᱲᱟᱜ ᱨᱮ ᱢᱚᱡᱽ ᱟᱹᱭᱠᱟᱹᱜᱼᱟ, ᱟᱹᱰᱤ ᱢᱚᱡᱽ᱾ ᱢᱚᱛᱞᱚᱵ ᱱᱤᱛᱚᱜ ᱥᱤᱛᱩᱝ ᱨᱮᱱᱟᱜ ᱥᱤᱡᱮᱱ ᱦᱤᱡᱩᱜ ᱠᱟᱱᱟ, ᱛᱚ ᱩᱢᱩᱞ ᱵᱟᱲᱟᱜ ᱞᱟᱹᱜᱤᱫ ᱟᱹᱰᱤ ᱢᱚᱡᱽ ᱡᱟᱭᱜᱟ ᱠᱟᱱᱟ᱾ ᱪᱟᱨᱚ ᱥᱟᱭᱤᱰ ᱮᱠᱫᱚᱢ ᱥᱟᱯᱷᱟ ᱜᱮ ᱢᱮᱱᱟᱜᱼᱟ᱾ ᱫᱩᱲᱩᱵ ᱠᱚᱨᱮ, ᱜᱤᱛᱤᱡ ᱠᱚᱨᱮ ᱟᱹᱰᱤ ᱢᱚᱡᱽ ᱱᱚᱸᱰᱮ ᱵᱩᱡᱷᱟᱹᱜᱼᱟ᱾ ᱟᱨ ᱛᱷᱚᱲᱟ ᱜᱟᱱ ᱱᱚᱜᱼᱚᱭ ᱱᱚᱛᱮ ᱴᱟᱺᱰᱤ ᱠᱷᱚᱡ ᱩᱛᱛᱚᱨ ᱥᱟᱭᱤᱰ ᱡᱚ ᱯᱩᱨᱩᱵ, ᱩᱛᱛᱚᱨ, ᱥᱚᱨᱤ, ᱫᱟᱹᱠᱷᱤᱱ ᱥᱟᱭᱤᱰ, ᱴᱟᱺᱰᱤ ᱠᱷᱚᱡ ᱢᱚᱛᱞᱚᱵ ᱯᱩᱨᱩᱵ ᱟᱨ ᱫᱟᱹᱠᱷᱤᱱ ᱥᱟᱭᱤᱰ ᱠᱚᱱᱟ ᱨᱮ ᱢᱤᱫᱴᱮᱱ ᱱᱚᱸᱰᱮ ᱢᱚᱛᱞᱚᱵ ᱪᱮᱧᱡᱤᱝ ᱨᱩᱢ ᱢᱮᱱᱟᱜ ᱛᱟᱞᱮᱭᱟ᱾ ᱟᱪᱪᱷᱟ, ᱥᱩᱨ ᱨᱮ ᱪᱟᱞᱟᱣ ᱠᱟᱛᱮᱧ ᱩᱫᱩᱜ ᱟᱯᱮ ᱠᱟᱱᱟ ᱚᱱᱟ ᱦᱚᱸ᱾ ᱪᱟᱞᱟᱜ ᱠᱟᱹᱱᱟᱹᱧ ᱚᱱᱟ ᱥᱩᱨ᱾ ᱜᱟᱛᱮ ᱠᱚ, ᱱᱚᱸᱰᱮ ᱦᱮᱡ ᱮᱱᱟ ᱪᱮᱧᱡᱤᱝ ᱨᱩᱢ ᱨᱮ, ᱡᱚ ᱠᱤ ᱟᱞᱮᱭᱟᱜ ᱴᱟᱺᱰᱤ ᱠᱷᱚᱡ ᱯᱩᱨᱩᱵ ᱟᱨ ᱫᱟᱹᱠᱷᱤᱱ ᱠᱚᱱᱟ ᱨᱮ ᱢᱮᱱᱟᱜ ᱛᱟᱞᱮᱭᱟ᱾ ᱱᱚᱣᱟ ᱟᱞᱮᱭᱟᱜ ᱪᱮᱧᱡᱤᱝ ᱨᱩᱢ ᱠᱟᱱᱟ, ᱱᱚᱸᱰᱮ ᱞᱮ ᱵᱮᱱᱟᱣ ᱦᱚᱪᱚ ᱠᱮᱫᱟ, ᱥᱚᱨᱠᱟᱨ ᱛᱚᱨᱚᱯ ᱥᱮᱫ ᱠᱷᱚᱱ ᱞᱮ ᱵᱮᱱᱟᱣ ᱦᱚᱪᱚ ᱠᱮᱫᱟ᱾ ᱟᱨ ᱧᱮᱞ ᱯᱮ, ᱪᱮᱛᱟᱱ ᱨᱮ ᱚᱸᱰᱮ ᱵᱳᱨᱰ ᱨᱮ ᱚᱞ ᱢᱮᱱᱟᱜᱼᱟ, ᱵᱤᱨ ᱥᱟᱹᱦᱤᱫ ᱯᱳᱴᱳ ᱦᱳ ᱠᱷᱮᱞ ᱢᱚᱭᱫᱟᱱ, ᱪᱮᱧᱡᱤᱝ ᱨᱩᱢ᱾ ᱟᱨ ᱵᱟᱹᱠᱤ, ᱟᱨ ᱱᱚᱸᱰᱮ ᱢᱚᱛᱞᱚᱵ ᱪᱮᱧᱡᱤᱝ ᱨᱩᱢ ᱤᱧ ᱩᱫᱩᱜ ᱟᱯᱮ ᱠᱟᱱᱟ, ᱛᱤᱱᱟᱹᱜ ᱢᱚᱡᱽ ᱵᱮᱱᱟᱣ ᱠᱟᱱᱟ ᱱᱚᱸᱰᱮ, ᱵᱟᱹᱲᱦᱤᱭᱟᱹ ᱠᱚᱞᱮ ᱵᱮᱱᱟᱣ ᱦᱚᱪᱚ ᱠᱮᱫᱟᱞᱮ᱾ ᱟᱨ ᱱᱚᱸᱰᱮ ᱢᱚᱛᱞᱚᱵ ᱥᱳᱪᱟᱞᱚᱭ ᱞᱟᱲᱠᱮ ᱠᱮ ᱞᱤᱭᱮ, ᱱᱚᱸᱰᱮ ᱠᱚᱲᱟ ᱜᱤᱫᱽᱨᱟᱹ ᱞᱟᱹᱜᱤᱫ ᱠᱟᱱᱟ, ᱭᱟᱱᱤ ᱠᱚᱲᱟ ᱡᱤᱵᱚᱱ ᱠᱚᱲᱟ, ᱭᱟ ᱢᱚᱛᱞᱚᱵ ᱠᱚᱲᱟ ᱜᱤᱫᱽᱨᱟᱹ ᱞᱟᱹᱜᱤᱫ ᱱᱚᱸᱰᱮ ᱫᱚ, ᱱᱚᱣᱟ ᱫᱚ ᱥᱳᱪᱟᱞᱚᱭ ᱠᱟᱱᱟ᱾ ᱟᱨ ᱱᱚᱣᱟ ᱟᱲᱮ ᱩᱫᱩᱜ ᱟᱯᱮ ᱠᱟᱱᱟ᱾ ᱱᱚᱸᱰᱮ ᱱᱚᱣᱟ ᱟᱲᱮ ᱧᱮᱞ ᱯᱮ, ᱱᱚᱣᱟ ᱟᱲᱮ ᱨᱮ ᱚᱞ ᱢᱮᱱᱟᱜᱼᱟ ᱥᱳᱪᱟᱞᱚᱭ ᱞᱟᱲᱠᱤ, ᱢᱚᱛᱞᱚᱵ ᱱᱚᱸᱰᱮ ᱫᱚ ᱠᱩᱲᱤ ᱜᱤᱫᱽᱨᱟᱹ ᱞᱟᱹᱜᱤᱫ ᱠᱟᱱᱟ᱾ ᱠᱩᱲᱤ ᱜᱤᱫᱽᱨᱟᱹ ᱠᱚ ᱞᱟᱹᱜᱤᱫ ᱠᱟᱱᱟ ᱥᱳᱪᱟᱞᱚᱭ ᱱᱚᱣᱟ ᱟᱲᱮ ᱫᱚ᱾ ᱟᱨ ᱛᱤᱱᱟᱹᱜ ᱢᱚᱡᱽ ᱯᱮᱱᱴᱤᱝ ᱦᱩᱭᱱᱟ, ᱛᱤᱱᱟᱹᱜ ᱢᱚᱡᱽ ᱮᱠᱫᱚᱢ ᱠᱚ ᱵᱮᱱᱟᱣ ᱠᱟᱜ ᱠᱚᱣᱟ ᱠᱚ ᱱᱚᱣᱟ ᱨᱮ, ᱡᱚᱠᱷᱚᱱ ᱢᱚᱛᱞᱚᱵ ᱵᱟᱦᱟ, ᱢᱚᱛᱞᱚᱵ ᱵᱟᱦᱟ ᱠᱚ ᱛᱤᱱᱟᱹᱜ ᱢᱚᱡᱽ ᱠᱚ ᱵᱮᱱᱟᱣ ᱠᱟᱫᱟ ᱠᱚ, ᱛᱤᱱᱟᱹᱜ ᱢᱚᱡᱽ ᱯᱮᱱᱴᱤᱝ ᱠᱚ ᱞᱟᱜᱟᱣ ᱠᱟᱫᱟ ᱠᱚ ᱱᱚᱣᱟ ᱨᱮ᱾ ᱧᱮᱞᱚᱜ ᱠᱟᱱᱟ ᱯᱮ ᱛᱤᱱᱟᱹᱜ ᱢᱚᱡᱽ ᱧᱮᱞᱚᱜ ᱠᱟᱱᱟ᱾ ᱟᱨ ᱜᱟᱛᱮ ᱠᱚ, ᱥᱮ ᱢᱚᱛᱞᱚᱵ ᱱᱚᱣᱟ ᱪᱮᱧᱡᱤᱝ ᱨᱩᱢ ᱦᱩᱭᱱᱟ ᱞᱟᱜᱽᱵᱷᱟᱜᱽ 1.5-2 ᱥᱟᱞ ᱦᱩᱭᱩᱜ ᱠᱟᱱᱟ᱾ ᱞᱟᱦᱟ ᱛᱮᱫᱚ ᱵᱟᱝ ᱛᱟᱦᱮᱸ ᱠᱟᱱᱟ, ᱞᱮᱠᱤᱱ ᱵᱮᱱᱟᱣ ᱠᱟᱛᱮ 1.5-2 ᱥᱟᱞ ᱦᱩᱭᱱᱟ᱾ ᱛᱚ ᱠᱟᱯᱷᱤ ᱢᱚᱡᱽ ᱠᱚ ᱵᱮᱱᱟᱣ ᱠᱟᱫᱟ ᱠᱚ᱾ ᱟᱨ ᱱᱚᱛᱮᱱᱟᱜ ᱦᱚᱸᱧ ᱩᱫᱩᱜ ᱯᱮ ᱠᱟᱱᱟ, ᱟᱨ ᱫᱩᱧ ᱩᱫᱩᱜ ᱯᱮ ᱠᱟᱱᱟ ᱱᱚᱛᱮᱱᱟᱜ, ᱧᱮᱞ ᱯᱮ᱾ ᱡᱚ ᱠᱤ ᱢᱚᱛᱞᱚᱵ ᱢᱮᱪ ᱩᱪ ᱠᱚᱨᱮ ᱡᱟᱵ ᱜᱮᱢ ᱥᱩᱨᱩᱜ ᱠᱟᱱᱟ ᱱᱚᱰᱮᱱᱟᱜ, ᱚᱠᱟ ᱫᱚ ᱢᱚᱛᱞᱚᱵ ᱥᱚᱨᱦᱟᱭ ᱯᱚᱨᱚᱵᱽ ᱨᱮ ᱥᱩᱨᱩᱜ ᱠᱟᱱ ᱛᱟᱞᱮᱭᱟ, ᱡᱟᱱᱩᱣᱟᱨᱤ ᱡᱚ 14-15 ᱥᱴᱟᱨᱴᱚᱜ ᱠᱟᱱ ᱛᱟᱞᱮᱭᱟ ᱱᱚᱣᱟ ᱱᱚᱰᱮᱱᱟᱜ ᱜᱮᱢ, ᱡᱚ ᱥᱚᱨᱦᱟᱭ ᱯᱚᱨᱚᱵᱽ ᱥᱩᱵ ᱚᱵᱥᱚᱨ ᱨᱮ ᱦᱩᱭᱩᱜ ᱠᱟᱱ ᱛᱟᱞᱮᱭᱟ᱾ ᱛᱚ ᱠᱟᱯᱷᱤ ᱢᱚᱡᱽ ᱦᱩᱭᱩᱜ ᱠᱟᱱ ᱛᱟᱞᱮᱭᱟ᱾